ᱟᱨ ᱟᱯᱮ ᱯᱮ ᱧᱮᱞ ᱮᱫᱟ ᱱᱚᱣᱟ ᱯᱨᱚᱫᱤᱯ ᱥᱚᱨᱮᱱ ᱚᱯᱷᱤᱥᱤᱭᱟᱞ ᱤᱭᱩᱴᱩᱵᱽ ᱪᱮᱱᱮᱞ᱾ ᱟᱨ ᱛᱤᱦᱤᱧ ᱫᱚ ᱜᱟᱝᱜᱟ ᱰᱟᱹᱵᱽᱨᱟᱹ ᱞᱮ ᱦᱮᱡ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱹᱰᱤ ᱥᱟᱱᱫᱟᱨ ᱧᱮᱞᱚᱜ ᱠᱟᱱᱟ, ᱡᱚᱛᱚ ᱧᱮᱞ ᱥᱤᱫ ᱯᱮ᱾ ᱧᱮᱞ ᱠᱚ ᱛᱟᱵᱚᱱ ᱯᱮ, ᱰᱟᱹᱵᱽᱨᱟᱹᱜ ᱠᱟᱱᱟ ᱠᱚ, ᱧᱮᱞ ᱫᱟᱲᱮᱭᱟᱜ ᱯᱮ ᱪᱮᱫ ᱞᱮᱠᱟ ᱠᱚ ᱰᱟᱹᱵᱽᱨᱟᱹᱜ ᱠᱟᱱᱟ᱾ ᱛᱚᱵᱮ ᱜᱟᱛᱮ ᱠᱚᱯᱮ ᱧᱮᱞ ᱫᱟᱲᱮᱭᱟᱜᱼᱟ, ᱞᱟᱦᱟ ᱥᱮᱫ ᱟᱨᱦᱚᱸ ᱧᱮᱞ ᱯᱮ᱾ ᱟᱞᱮ ᱜᱨᱩᱯ ᱨᱮᱱ ᱠᱚ ᱰᱟᱹᱵᱽᱨᱟᱹᱜ ᱠᱟᱱᱟ ᱩᱱᱠᱩ ᱚᱸᱰᱮ᱾ ᱟᱞᱮ ᱵᱚᱱ ᱟᱯᱮ, ᱩᱱᱠᱩ ᱟᱞᱮ ᱜᱨᱩᱯ ᱨᱮᱱ᱾ ᱦᱟᱭ ᱠᱟᱨᱚ, ᱦᱟᱭ ᱠᱟᱨᱚ ᱱᱟ᱾ ᱦᱟᱭ᱾ ᱦᱟᱭ, ᱱᱚᱜᱼᱚᱭ ᱱᱤᱛᱚᱜ ᱫᱚ ᱰᱟᱹᱵᱽᱨᱟᱹ ᱵᱷᱟᱜᱟᱣ ᱦᱩᱭᱱᱟ, ᱰᱟᱹᱵᱽᱨᱟᱹ ᱵᱷᱟᱜᱟᱣ ᱠᱟᱛᱮ ᱨᱟᱠᱟᱵᱚᱜ ᱦᱩᱭᱩᱜ ᱠᱟᱱᱟ ᱢᱚᱱᱫᱤᱨ ᱥᱮᱫ ᱜᱮ᱾ ᱥᱟᱶᱛᱮ ᱵᱟᱵᱞᱩ ᱥᱚᱨᱮᱱ ᱢᱮᱱᱟᱭᱟ᱾ ᱵᱟᱵᱞᱩ ᱥᱚᱨᱮᱱ᱾ ᱯᱷᱟᱭᱱᱟᱞᱤ ᱱᱤᱛᱚᱜ ᱰᱟᱹᱵᱽᱨᱟᱹ ᱵᱷᱟᱜᱟᱣ ᱮᱱᱟ᱾ ᱱᱚᱜᱼᱚᱭ ᱰᱟᱹᱵᱽᱨᱟᱹᱭᱮᱱᱟᱞᱮ, ᱰᱟᱹᱵᱽᱨᱟᱹ ᱦᱩᱭᱱᱟ᱾ ᱟᱨ ᱱᱤᱛᱚᱜ ᱤᱧ ᱰᱟᱹᱵᱽᱨᱟᱹ ᱵᱷᱟᱜᱟᱣ ᱠᱟᱛᱮ ᱱᱤᱛᱚᱜ ᱯᱟᱞᱟᱴᱚᱜ ᱟᱹᱧ᱾ ᱯᱟᱞᱟᱴ ᱠᱟᱛᱮ ᱱᱟᱣᱟ ᱱᱟᱣᱟ ᱠᱤᱪᱨᱤᱡ ᱥᱟᱯᱷᱟ ᱠᱤᱪᱨᱤᱡ ᱦᱚᱨᱚᱜ ᱦᱩᱭᱩᱜᱼᱟ᱾ ᱚᱱᱟ ᱦᱚᱨᱚᱜ ᱠᱟᱛᱮ ᱱᱤᱛᱚᱜ ᱟᱞᱮ ᱢᱚᱱᱫᱤᱨ ᱥᱮᱫ ᱜᱮᱞᱮ ᱪᱟᱞᱟᱣ ᱢᱟᱲᱟᱝ ᱚᱜᱼᱟ ᱦᱟᱸᱜ᱾ ᱪᱮᱫ ᱢᱟᱹᱭᱞᱟᱹ ᱠᱟᱱ ᱛᱟᱵᱚᱱᱟ ᱢᱟᱥᱮ ᱞᱟᱹᱭ ᱢᱮ? ᱟᱹᱰᱤ ᱢᱚᱱᱮ ᱚᱱᱛᱚᱨ ᱢᱟᱹᱭᱞᱟᱹ ᱠᱟᱱ ᱛᱟᱦᱮᱱᱟ, ᱢᱚᱱᱮ ᱚᱱᱛᱚᱨ ᱡᱤᱣᱤ᱾ ᱵᱟᱲᱟᱭ ᱜᱮᱭᱟ ᱯᱮ, ᱰᱟᱺᱜᱩᱣᱟᱹ ᱠᱚᱲᱟ ᱰᱟᱺᱜᱩᱣᱟᱹ ᱢᱚᱱᱮ ᱫᱚ ᱦᱟᱱᱛᱮ ᱱᱟᱛᱮ ᱵᱟᱲᱟᱭᱟ, ᱢᱟᱹᱭᱞᱟᱹ ᱛᱮ ᱯᱮᱨᱮᱡ ᱠᱟᱱ ᱛᱟᱦᱮᱱᱟ᱾ ᱯᱷᱟᱭᱱᱟᱞᱤ ᱱᱤᱛᱚᱜ ᱟᱞᱮ ᱚᱱᱟ ᱤᱭᱟᱹᱛᱮ ᱰᱟᱹᱵᱽᱨᱟᱹ ᱞᱮ ᱦᱮᱡ ᱞᱮᱱᱟ᱾ ᱟᱫᱚ ᱜᱚᱝᱜᱟ ᱨᱮ ᱱᱤᱛᱚᱜ ᱰᱟᱹᱵᱽᱨᱟᱹᱭᱮᱱᱟᱞᱮ, ᱰᱟᱹᱵᱽᱨᱟᱹ ᱯᱷᱟᱨᱱᱟᱣ ᱠᱟᱛᱮ ᱢᱚᱱᱮ ᱚᱱᱛᱚᱨ ᱠᱚ ᱰᱟᱹᱵᱽᱨᱟᱹ ᱥᱟᱯᱷᱟ ᱠᱟᱛᱮ ᱱᱤᱛᱚᱜ ᱫᱚ ᱟᱹᱰᱤ ᱨᱟᱣᱟᱞ ᱢᱚᱱᱮ ᱛᱮᱞᱮ ᱨᱩᱣᱟᱹᱲ ᱡᱚᱝ ᱠᱟᱱᱟ᱾ ᱦᱮᱸ ᱵᱚᱭᱦᱟ, ᱟᱨᱦᱚᱸ ᱵᱷᱤᱰᱤᱭᱳ ᱨᱮ ᱵᱮᱱᱟᱣ ᱛᱟᱦᱮᱸ ᱠᱚᱜ ᱯᱮ, ᱟᱨᱦᱚᱸ ᱞᱟᱦᱟ ᱥᱮᱫ ᱵᱷᱤᱰᱤᱭᱳ ᱞᱮ ᱩᱫᱩᱜ ᱯᱮᱭᱟ᱾ ᱦᱮᱸ ᱵᱚᱭᱦᱟ, ᱯᱷᱟᱭᱱᱟᱞ ᱯᱮ ᱟᱸᱡᱚᱢ ᱠᱮᱫᱟ, ᱵᱟᱹᱵᱩ ᱥᱚᱨᱮᱱᱮ ᱨᱚᱲ ᱠᱮᱫᱟ ᱡᱮ ᱢᱚᱱᱮ ᱚᱱᱛᱚᱨ ᱢᱟᱹᱭᱞᱟᱹᱣ ᱠᱟᱱᱟ, ᱚᱱᱟᱛᱮ ᱰᱟᱹᱵᱽᱨᱟᱹ ᱫᱟᱜ ᱫᱚ ᱢᱟᱹᱭᱞᱟᱹ ᱜᱮᱭᱟ, ᱢᱮᱱᱠᱷᱟᱱ ᱚᱱᱛᱚᱨ ᱡᱤᱣᱤ ᱫᱚ ᱭᱟᱱᱤ ᱠᱤ ᱥᱟᱯᱷᱟᱭ ᱞᱟᱹᱜᱤᱫ ᱱᱚᱰᱮ ᱞᱮ ᱰᱟᱹᱵᱽᱨᱟᱹᱜ ᱞᱮ ᱦᱮᱡ ᱠᱟᱱᱟ᱾ ᱟᱨ ᱟᱞᱮ ᱜᱨᱩᱯ ᱨᱮᱱ ᱱᱩᱠᱩ ᱡᱚᱛᱚ ᱠᱟᱱᱟ ᱠᱚ, ᱱᱩᱠᱩ ᱱᱚᱰᱮ ᱰᱟᱹᱵᱽᱨᱟᱹᱜ ᱠᱟᱱ ᱛᱟᱞᱮᱭᱟ ᱠᱚ᱾ ᱜᱟᱛᱮ ᱠᱚ, ᱛᱮᱦᱮᱧ ᱜᱟᱝᱜᱟ ᱰᱟᱹᱵᱽᱨᱟᱹ ᱞᱮ ᱦᱮᱡ ᱠᱟᱱᱟ ᱟᱨ ᱯᱮ ᱧᱮᱞ ᱫᱟᱲᱮᱭᱟᱜ ᱠᱟᱱᱟ, ᱛᱮᱦᱮᱧ ᱫᱚ ᱟᱞᱮᱭᱟᱜ ᱚᱱᱛᱚᱨ ᱢᱚᱱᱮ ᱢᱟᱹᱭᱞᱟᱹᱣ ᱠᱟᱱ ᱛᱟᱞᱮᱭᱟ᱾ ᱚᱱᱟ ᱤᱭᱟᱹᱛᱮ ᱚᱱᱛᱚᱨ ᱢᱚᱱᱮ ᱥᱟᱯᱷᱟᱭ ᱞᱟᱹᱜᱤᱫ, ᱮᱠᱮᱱ ᱦᱚᱲᱢᱚ ᱥᱟᱯᱷᱟᱭ ᱞᱟᱹᱜᱤᱫ ᱫᱚ ᱵᱟᱝ, ᱫᱟᱜ ᱫᱚ ᱜᱟᱱᱫᱟ ᱜᱮᱭᱟ, ᱚᱱᱛᱚᱨ ᱥᱟᱯᱷᱟ ᱱᱚᱣᱟ ᱫᱟᱜ ᱛᱮ ᱥᱟᱯᱷᱟ, ᱚᱱᱟ ᱤᱭᱟᱹᱛᱮ ᱚᱱᱟ ᱵᱤᱥᱣᱟᱥ ᱛᱮᱞᱮ ᱱᱚᱰᱮ ᱰᱟᱹᱵᱽᱨᱟᱹ ᱞᱮ ᱦᱮᱡ ᱠᱟᱱᱟ᱾ ᱯᱷᱟᱭᱱᱟᱞᱤ ᱱᱤᱛᱚᱜ ᱧᱮᱞ ᱯᱮ ᱮᱦᱚᱵ ᱠᱷᱚᱱ ᱢᱩᱪᱟᱹᱫ ᱦᱟᱹᱵᱤᱡ᱾ ᱟᱨ ᱱᱤᱛᱚᱜ ᱤᱧ ᱰᱟᱹᱵᱽᱨᱟᱹᱜ ᱠᱟᱱ ᱛᱟᱵᱚᱱᱟᱹᱧ᱾